ᱥᱟᱱᱟᱢ ᱠᱚ ᱡᱚᱦᱟᱨ ᱜᱮ ᱛᱟᱵᱚ᱾ ᱟᱨᱦᱚᱸ ᱡᱟᱦᱟᱸ ᱜᱮ ᱢᱮᱱᱟᱜ ᱟᱠᱟᱫ ᱵᱚᱱ ᱫᱷᱟᱹᱨᱛᱤ ᱯᱩᱨᱤ ᱨᱮᱱᱟᱜ ᱡᱟᱦᱟᱸ ᱠᱚᱨᱮ ᱜᱮᱵᱚᱱ ᱛᱟᱦᱮᱸ ᱠᱚᱜᱼᱟ, ᱟᱫᱚ ᱟᱵᱚ ᱟᱹᱫᱤᱢ ᱡᱟᱹᱛᱤ ᱠᱚ ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱛᱮᱦᱮᱧ ᱟᱨᱦᱚᱸ ᱢᱤᱫᱴᱤᱡ ᱜᱟᱞᱚᱪ, ᱛᱮᱦᱮᱧ ᱛᱟᱵᱚ ᱜᱟᱞᱚᱪ ᱞᱟᱹᱜᱤᱫ ᱛᱤᱧ ᱦᱮᱡ ᱟᱠᱟᱱᱟ ᱟᱯᱮ ᱠᱚ ᱥᱟᱢᱟᱝ ᱛᱮ᱾ ᱜᱟᱞᱚᱪ ᱫᱚ ᱱᱚᱣᱟ ᱡᱮ ᱢᱤᱢᱤᱫ ᱫᱷᱟᱣ ᱧᱮᱞ ᱞᱮᱠᱷᱟᱱ ᱨᱟᱹᱥᱠᱟᱹ ᱵᱩᱡᱷᱟᱹᱜ ᱠᱟᱱᱟ, ᱢᱤᱢᱤᱫ ᱫᱷᱟᱣ ᱩᱭᱦᱟᱹᱨ ᱞᱮᱠᱷᱟᱱ ᱟᱹᱲᱤᱥ ᱦᱚᱸ ᱵᱩᱡᱷᱟᱹᱜ ᱠᱟᱱᱟ᱾ ᱢᱟᱱᱮ ᱱᱟ ᱨᱟᱹᱥᱠᱟᱹ ᱛᱮᱢ ᱞᱟᱸᱫᱟ ᱫᱟᱲᱮᱭᱟᱜᱼᱟ, ᱪᱮ ᱟᱹᱲᱤᱥ ᱛᱮ ᱢᱮᱫ ᱠᱷᱚᱱᱟᱜ ᱢᱮᱫ ᱫᱟᱜ ᱦᱚᱸᱢ ᱡᱚᱨᱚ ᱫᱟᱲᱮᱭᱟᱜᱼᱟ, ᱚᱱᱠᱟᱱᱟᱜ ᱡᱤᱱᱤᱥ ᱦᱚᱸ ᱠᱟᱱᱟ᱾ ᱱᱤᱛᱚᱜ ᱢᱟᱱᱮ ᱱᱤᱛᱚᱜ ᱫᱚ ᱟᱵᱚ ᱡᱟᱦᱟᱸ ᱪᱮ ᱟᱵᱚ ᱵᱷᱚᱸᱡᱽ ᱫᱤᱥᱚᱢ ᱞᱟᱹᱲᱦᱟᱹᱭ ᱛᱟᱵᱚᱱ ᱱᱤᱛᱚᱜ ᱟᱹᱰᱤ ᱟᱹᱰᱤ ᱥᱟᱨᱦᱟᱣ, ᱡᱟᱦᱟᱸ ᱪᱮ ᱥᱩᱠᱞᱟᱞ ᱵᱟᱹᱵᱩ, ᱡᱟᱦᱟᱸ ᱪᱮ ᱢᱟᱱᱮ ᱟᱵᱚ ᱱᱚᱣᱟ ᱡᱟᱦᱟᱸ ᱚᱱᱮ ᱢᱮᱱ ᱠᱟᱛᱷᱟᱭ ᱤᱬᱤᱡᱚᱜ ᱠᱟᱱ ᱵᱟᱹᱛᱤ ᱫᱚᱲᱦᱟᱢ ᱡᱮᱨᱮᱫ ᱨᱩᱣᱟᱹᱲ ᱠᱟᱣᱫᱼᱟ, ᱚᱱᱟ ᱞᱟᱹᱜᱤᱫ ᱟᱢ ᱴᱷᱮᱱ ᱥᱟᱭ ᱥᱟᱭ ᱥᱟᱨᱦᱟᱣ ᱥᱩᱠᱞᱟᱞ ᱵᱟᱹᱵᱩ᱾ ᱦᱮᱞᱮ ᱢᱤᱫᱴᱤᱡ ᱟᱨᱦᱚᱸ ᱢᱤᱫ ᱫᱷᱟᱣ ᱫᱚᱲᱦᱟ ᱫᱚᱧ ᱢᱮᱱ ᱧᱚᱜ ᱜᱤᱭᱟᱹᱧ, ᱚᱱᱟ ᱫᱚ ᱛᱟᱵᱚ ᱤᱧ ᱡᱮᱦᱮᱛᱩ ᱤᱧ ᱦᱚᱸ ᱢᱤᱫᱴᱤᱡ ᱱᱤᱛᱚᱜ ᱫᱚ ᱢᱟᱥᱟ ᱟᱨᱢᱤ ᱫᱚᱧ ᱵᱟᱝ ᱠᱟᱱᱟ, ᱠᱤᱱᱛᱩ ᱤᱧ ᱦᱚᱸ ᱢᱤᱫ ᱫᱤᱱ ᱦᱤᱞᱳᱜ ᱫᱤᱱ ᱛᱟᱦᱮᱸᱭᱟ, ᱤᱧ ᱦᱚᱸ ᱢᱤᱫᱴᱤᱡ ᱢᱟᱥᱟ ᱨᱤᱱᱤᱡ ᱢᱮᱢᱵᱚᱨᱤᱧ ᱛᱟᱦᱮᱸᱭᱟ᱾ ᱤᱧ ᱦᱚᱸ ᱢᱟᱥᱟ ᱨᱤᱱᱤᱡ ᱢᱮᱢᱵᱚᱨᱤᱧ ᱛᱟᱦᱮᱸ ᱞᱮᱱ ᱜᱮᱭᱟ᱾ ᱱᱚᱣᱟ ᱫᱚ ᱡᱟᱦᱟᱸ ᱪᱮ ᱢᱟᱱᱮ ᱢᱟᱥᱟ ᱨᱮᱱᱟᱜ ᱢᱩᱬᱩᱫ ᱴᱷᱟᱶ ᱦᱩᱭᱩᱜ ᱠᱟᱱᱟ ᱨᱟᱭᱨᱚᱝᱯᱩᱨ ᱠᱚᱞᱮᱡᱽ᱾ ᱚᱸᱰᱮᱱᱤᱡ ᱟᱞᱮ ᱦᱚᱸ ᱟᱹᱰᱤ ᱜᱚᱨᱵᱚ ᱞᱮ ᱵᱩᱡᱷᱟᱹᱣ ᱛᱟᱦᱮᱱ ᱢᱟᱥᱟ ᱨᱮᱱ ᱢᱮᱢᱵᱚᱨ ᱦᱤᱥᱟᱹᱵ ᱛᱮ᱾ ᱟᱨ ᱥᱟᱱᱛᱟᱲ ᱞᱟᱲᱠᱟ ᱢᱟᱦᱞᱮ ᱢᱩᱰᱟᱹ ᱜᱤᱫᱽᱨᱟᱹ ᱢᱮᱱ ᱠᱮᱫ ᱠᱷᱟᱱ ᱪᱷᱟᱹᱛᱤᱠ ᱯᱟᱴᱷᱚᱠ ᱡᱚᱛᱚ ᱠᱚ ᱵᱚᱨᱚᱜ ᱛᱟᱦᱮᱱᱚᱜ᱾ ᱦᱮᱞᱮ ᱚᱱᱟ ᱞᱮᱠᱟᱱ ᱚᱨᱜᱟᱱᱟᱭᱡᱮᱥᱚᱱ ᱨᱮ ᱛᱮᱦᱮᱧ ᱢᱤᱢᱤᱫ ᱫᱷᱟᱣ ᱢᱟ ᱱᱚᱝᱠᱟᱧ ᱵᱩᱡᱷᱟᱹᱣ ᱜᱚᱫᱟ, ᱯᱟᱞᱮ ᱛᱚ ᱛᱟᱵᱚ ᱚᱱᱟ ᱫᱚ ᱵᱟᱨ ᱵᱷᱟᱜᱟᱜ ᱠᱟᱱᱟ ᱯᱟᱪᱷᱮ, ᱯᱟᱪᱷᱮ ᱢᱤᱫ ᱥᱮᱱ, ᱚᱱᱮ ᱚᱱᱠᱟ ᱵᱟᱨ ᱯᱷᱟᱹᱲᱤ ᱡᱟᱦᱟᱸ ᱪᱮ ᱢᱟᱱᱮ ᱥᱩᱠᱨᱤ ᱵᱚᱱ ᱜᱚᱡᱮᱭᱟ, ᱢᱤᱫ ᱯᱷᱟᱹᱲᱤ ᱫᱚ ᱥᱩᱠᱞᱟᱞ ᱵᱟᱹᱵᱩᱭ ᱟᱹᱛᱠᱤᱨᱮᱜᱼᱟ ᱟᱨ ᱢᱤᱫ ᱯᱷᱟᱹᱲᱤ ᱫᱚ ᱯᱟᱪᱷᱮ ᱚᱨᱡᱩᱱ ᱵᱟᱹᱵᱩ ᱵᱟᱭ ᱟᱹᱛᱠᱤᱨᱮᱜᱼᱟ ᱛᱚ, ᱵᱟᱭ ᱚᱱᱠᱟᱜ ᱠᱟᱱᱟ ᱛᱚ᱾ ᱢᱮᱱ ᱢᱟᱭ ᱢᱮᱱᱮᱜᱼᱟ ᱚᱨᱡᱩᱱ ᱵᱟᱹᱵᱩ ᱵᱟᱹᱧ ᱚᱱᱠᱟᱜᱼᱟ᱾ ᱦᱮᱞᱮ ᱚᱱᱟ ᱨᱮᱱᱟᱜ ᱛᱤᱱᱟᱹᱜ ᱡᱤᱞᱤᱧ ᱱᱟᱦᱟᱜ, ᱛᱤᱱᱟᱹᱜ ᱫᱩᱨ ᱥᱚᱛᱭᱟ ᱥᱚᱛᱭᱚ ᱚᱱᱟ ᱢᱟ ᱱᱟᱦᱟᱜ ᱵᱟᱹᱧ ᱨᱚᱲ ᱫᱟᱲᱮᱭᱟᱜᱼᱟ, ᱠᱤᱱᱛᱩ ᱟᱡᱟᱜ ᱩᱭᱦᱟᱹᱨ ᱛᱮᱢᱟ ᱢᱮᱱᱮᱫ ᱜᱮᱭᱟ ᱵᱟᱝᱜᱮ ᱵᱟᱹᱧ ᱚᱱᱠᱟᱭᱟ ᱢᱮᱱᱛᱮ᱾ ᱡᱩᱫᱤ ᱵᱟᱭ ᱚᱱᱠᱟᱭ ᱜᱮᱭᱟ ᱮᱱᱠᱷᱟᱱ ᱢᱟ ᱱᱟᱯᱟᱭ ᱠᱟᱛᱷᱟ ᱜᱮ᱾ ᱦᱮᱞᱮ ᱟᱹᱠᱤᱱ ᱴᱷᱮᱱ ᱢᱤᱫᱴᱤᱡ ᱤᱧᱟᱹᱜ ᱟᱹᱯᱤᱞ ᱛᱟᱦᱮᱱ ᱠᱟᱱᱟ, ᱢᱟᱱᱮ ᱵᱟᱱᱟ ᱦᱚᱲ ᱤᱧ ᱢᱮᱛᱟ ᱠᱤᱱ ᱠᱟᱱᱟ, ᱡᱮᱢᱚᱱ ᱥᱩᱠᱞᱟᱞ ᱵᱟᱹᱵᱩ ᱟᱨ ᱚᱨᱡᱩᱱ ᱵᱟᱹᱵᱩ, ᱟᱹᱵᱤᱱ ᱚᱱᱠᱟ ᱦᱟᱱᱛᱮ ᱱᱟᱛᱮ ᱠᱩᱫᱟᱹᱣ ᱠᱷᱟᱱ ᱫᱚᱵᱚᱱ ᱚᱱᱠᱟ ᱫᱚ ᱢᱤᱫᱴᱤᱡ ᱡᱤᱞ ᱫᱚ ᱵᱟᱵᱚᱱ ᱜᱚᱡ ᱫᱟᱲᱮᱭᱟᱜᱼᱟ, ᱵᱤᱨ ᱡᱤᱞ ᱫᱚ᱾ ᱟᱵᱚ ᱡᱚᱠᱷᱚᱱ ᱵᱟᱵᱚᱱ ᱢᱤᱫᱚᱜᱼᱟ, ᱵᱟᱵᱚᱱ ᱢᱤᱫ ᱞᱮᱱᱠᱷᱟᱱ ᱫᱚ ᱠᱟᱹᱢᱤ ᱛᱮᱫ ᱛᱟᱵᱚ ᱵᱟᱭ ᱟᱞᱜᱟᱜᱼᱟ᱾ ᱱᱚᱝᱠᱟ ᱠᱷᱟᱱ ᱪᱮᱫ ᱪᱤᱠᱟᱹᱜᱼᱟ ᱡᱮ ᱟᱵᱚ ᱫᱚ ᱦᱚᱲ ᱴᱷᱮᱱ ᱵᱮᱰ, ᱢᱟᱱᱮ ᱠᱷᱟᱨᱟᱯ ᱢᱮᱥᱮᱡᱽ ᱪᱟᱞᱟᱜᱼᱟ, ᱦᱚᱲ ᱠᱚ ᱟᱹᱲᱤᱥ ᱟᱵᱚᱱᱟ᱾ ᱮᱱᱠᱷᱟᱱ ᱚᱱᱮ ᱚᱱᱟ ᱥᱤᱪᱩᱭᱮᱥᱚᱱ ᱡᱟᱦᱟᱸ ᱡᱤᱱᱤᱥ ᱠᱨᱤᱭᱮᱴᱚᱜ ᱠᱟᱱᱟ, ᱚᱱᱮ ᱚᱱᱟ ᱠᱷᱚᱱᱟᱜ ᱵᱟᱧᱪᱟᱣ ᱞᱟᱹᱜᱤᱫ ᱠᱷᱟᱱ ᱥᱩᱠᱞᱟᱞ ᱵᱟᱹᱵᱩ ᱦᱚᱸ ᱵᱮᱥ ᱜᱮ ᱠᱟᱹᱢᱤ ᱠᱟᱱᱟ, ᱚᱨᱡᱩᱱ ᱵᱟᱹᱵᱩ ᱦᱚᱸ ᱱᱟᱯᱟᱭ ᱠᱷᱟᱹᱛᱤᱨ ᱜᱮ ᱠᱟᱹᱢᱤ ᱠᱟᱱᱟ, ᱠᱤᱱᱛᱩ ᱢᱤᱫᱴᱤᱡ ᱡᱤᱱᱤᱥ ᱡᱟᱦᱟᱸ ᱪᱮ ᱫᱩᱠ ᱵᱩᱡᱷᱟᱹᱜ ᱠᱟᱱᱟ, ᱪᱮᱫ ᱪᱮᱠᱟ ᱟᱹᱵᱤᱱ ᱵᱷᱮᱜᱟᱨ ᱵᱷᱮᱜᱟᱨ ᱵᱤᱱ ᱪᱟᱞᱟᱜ ᱠᱟᱱᱟ? ᱫᱩᱠ ᱫᱚ ᱚᱱᱮ ᱚᱱᱟ᱾ ᱦᱮᱞᱮ ᱚᱱᱟ ᱫᱚ ᱦᱳᱭᱛᱳ ᱟᱹᱵᱤᱱᱟᱜ ᱚᱨᱡᱩᱱ ᱵᱟᱹᱵᱩ ᱟᱢᱟᱜ ᱯᱟᱨᱥᱚᱱᱟᱞ ᱢᱮᱴᱟᱨ ᱠᱟᱱᱟ, ᱚᱱᱟ ᱵᱟᱹᱧ ᱨᱚᱲ ᱫᱟᱲᱮᱭᱟᱜᱼᱟ ᱟᱢ ᱪᱮᱫ ᱞᱟᱹᱜᱤᱫ ᱟᱢᱟᱜ, ᱠᱤᱱᱛᱩ ᱱᱤᱛᱚᱜ ᱠᱷᱚᱱᱟᱜ ᱱᱤᱱᱟᱹᱜ ᱤᱧ ᱢᱮᱛᱟᱵᱤᱱ ᱠᱟᱱᱟ, ᱥᱩᱠᱞᱟᱞ ᱵᱟᱹᱵᱩᱧ ᱢᱮᱛᱟᱭ ᱠᱟᱱᱟ, ᱚᱨᱡᱩᱱ ᱵᱟᱹᱵᱩ ᱦᱚᱸ, ᱱᱤᱛᱚᱜ ᱠᱷᱚᱱᱟᱜ ᱫᱚ ᱱᱚᱣᱟ ᱫᱚ ᱟᱵᱚ ᱫᱚ ᱨᱟᱡᱽᱱᱤᱛᱤ ᱨᱮᱱᱟᱜ ᱥᱚᱢᱚᱭ ᱫᱚ ᱟᱹᱣᱨᱤᱭᱟᱜᱼᱟ᱾ ᱟᱵᱚᱣᱟᱜ ᱫᱚ ᱱᱤᱛᱚᱜ ᱢᱤᱫᱴᱤᱡ ᱜᱮ ᱞᱚᱠᱠᱷᱚ ᱫᱚ ᱫᱚᱦᱚᱭ ᱢᱟ, ᱚᱠᱟ ᱞᱮᱠᱟᱨᱮ ᱟᱞᱮ ᱵᱷᱚᱸᱡᱽ ᱫᱤᱥᱚᱢ ᱞᱮ ᱟᱞᱟᱜᱟ᱾ ᱞᱚᱠᱠᱷᱚ ᱫᱚ ᱠᱷᱟᱹᱞᱤ ᱢᱤᱫᱴᱤᱡ ᱜᱮ ᱛᱟᱦᱮᱱ ᱢᱟ, ᱵᱷᱚᱸᱡᱽ ᱫᱤᱥᱚᱢ᱾ ᱟᱨ ᱵᱷᱚᱸᱡᱽ ᱫᱤᱥᱚᱢ ᱪᱮᱛᱟᱱ ᱨᱮ ᱡᱩᱫᱤ ᱯᱷᱳᱠᱟᱥ ᱵᱟᱭ ᱦᱤᱡᱩᱜᱼᱟ, ᱮᱱᱠᱷᱟᱱ ᱫᱚ ᱟᱹᱰᱤ ᱢᱩᱥᱠᱤᱞᱟ ᱛᱟᱵᱚ᱾ ᱟᱨ ᱚᱱᱠᱟ ᱦᱟᱱᱛᱮ ᱱᱟᱛᱮ ᱡᱩᱫᱤ ᱵᱚᱱ ᱠᱩᱫᱟᱹᱣ ᱠᱩᱯᱩᱫᱟᱹᱣ, ᱟᱵᱚ ᱜᱮᱵᱚᱱ ᱤᱭᱟᱹᱜᱼᱟ, ᱦᱟᱱᱛᱮ ᱢᱤᱫᱴᱤᱡ ᱵᱚᱱ, ᱚᱱᱠᱟ ᱠᱷᱟᱱ ᱢᱤᱫᱴᱤᱡ ᱠᱟᱛᱷᱟ ᱟᱨᱦᱚᱸᱧ ᱢᱮᱱᱟ, ᱮᱱᱠᱷᱟᱱ ᱡᱩᱫᱤ ᱢᱚᱱᱮ ᱠᱚᱨᱚ ᱥᱩᱠᱞᱟᱞ ᱵᱟᱹᱵᱩ ᱢᱟᱭ, ᱤᱧᱟᱹᱜ ᱥᱩᱠᱞᱟᱞ ᱵᱟᱹᱵᱩ ᱢᱟᱧ ᱥᱟᱨᱦᱟᱣᱮ ᱠᱟᱱᱟ, ᱡᱩᱫᱤ ᱚᱨᱡᱩᱱ ᱵᱟᱹᱵᱩ ᱟᱢ ᱦᱚᱸ ᱢᱮᱱ ᱜᱮᱭᱟ, ᱮᱱᱠᱷᱟᱱ ᱱᱟᱯᱟᱭ ᱜᱮᱭᱟ᱾ ᱮᱱᱠᱷᱟᱱ ᱫᱚ ᱚᱱᱟ ᱠᱷᱚᱱᱟᱜ ᱢᱟ ᱟᱵᱚ ᱟᱨᱦᱚᱸ ᱡᱟᱦᱟᱸ ᱪᱮ ᱥᱟᱞᱠᱷᱟᱱ, ᱥᱟᱞᱠᱷᱟᱱ ᱢᱟ ᱛᱚ ᱟᱹᱰᱤ ᱫᱤᱱ ᱠᱷᱚᱱᱟᱜ ᱟᱵᱚᱣᱟᱜ ᱪᱤᱠᱤ ᱞᱟᱹᱜᱤᱫ ᱮ ᱨᱟᱜᱮᱜᱼᱟ, ᱪᱤᱠᱤ ᱞᱟᱹᱜᱤᱫ ᱮ ᱠᱟᱞᱠᱟᱞᱟᱜ ᱠᱟᱱᱟᱭ᱾ ᱮᱱᱠᱷᱟᱱ ᱢᱟᱥᱮ ᱢᱮᱱ ᱢᱮ, ᱥᱟᱞᱠᱷᱟᱱ ᱦᱩᱭᱩᱜᱼᱟ ᱛᱚ, ᱚᱱᱟ ᱫᱚ ᱚᱠᱚᱭ, ᱢᱟᱱᱮ ᱮᱭᱤᱴ ᱥᱤᱰᱩᱞ ᱨᱮ ᱚᱠᱚᱭᱟᱜ ᱫᱩᱣᱟᱨᱟ ᱛᱮ ᱦᱩᱭ ᱟᱠᱟᱱᱟ ᱚᱱᱟ ᱵᱚᱱ, ᱠᱤᱱᱛᱩ ᱚᱱᱟ ᱵᱮᱲᱟ ᱠᱷᱚᱱᱟᱜ ᱫᱚ ᱥᱟᱞᱠᱷᱟᱱ ᱢᱟ ᱫᱚ ᱪᱟᱹᱞᱩ ᱟᱠᱟᱱ ᱜᱮᱭᱟ ᱛᱟᱵᱚ, ᱱᱤᱛᱚᱜ ᱫᱷᱟᱹᱵᱤᱡ ᱛᱮ ᱥᱚᱝᱜᱷᱚᱨᱥᱚ ᱪᱟᱹᱞᱩ ᱟᱠᱟᱱ ᱜᱮᱭᱟ᱾ ᱦᱮᱞᱮ ᱥᱟᱞᱠᱷᱟᱱ ᱱᱚᱣᱟ ᱠᱷᱟᱹᱛᱤᱨ ᱡᱮ ᱩᱱᱤ ᱫᱚ ᱵᱟᱵᱚᱱ, ᱥᱟᱞᱠᱷᱟᱱ ᱢᱩᱨᱢᱩ ᱱᱚᱣᱟ ᱠᱷᱟᱹᱛᱤᱨ ᱡᱮ ᱥᱟᱯᱳᱨᱴ ᱵᱟᱝ ᱦᱩᱭᱩᱜ ᱠᱟᱱᱟ, ᱚᱠᱟᱭ ᱢᱮᱛᱟᱜ ᱠᱟᱱᱟ ᱦᱟᱺᱰᱤ ᱛᱮ ᱵᱟ, ᱢᱟᱱᱮ ᱦᱟᱺᱰᱤ ᱵᱚᱱ ᱵᱚᱸᱜᱟᱭᱟ, ᱦᱟᱺᱰᱤ ᱵᱚᱸᱜᱟ ᱵᱚᱱ ᱵᱚᱸᱜᱟᱭᱟ, ᱵᱮᱨᱮᱞ ᱫᱟᱜ ᱛᱮᱵᱚᱱ ᱵᱚᱸᱜᱟᱜᱼᱟ, ᱵᱮᱨᱮᱞ ᱫᱟᱜ ᱛᱮᱵᱚᱱ ᱵᱟᱯᱞᱟᱜᱼᱟ᱾ ᱱᱚᱜᱼᱚ ᱱᱚᱝᱠᱟ ᱢᱤᱫᱴᱤᱡ ᱡᱤᱱᱤᱥ ᱡᱟᱦᱟᱸ ᱪᱮ ᱢᱟᱱᱮ ᱟᱵᱚᱣᱟᱜ ᱥᱚᱝᱥᱠᱨᱤᱛᱤ ᱵᱤᱨᱳᱫᱷᱤ, ᱯᱚᱨᱚᱢᱯᱚᱨᱟ ᱵᱤᱨᱳᱫᱷᱤ ᱡᱟᱦᱟᱸ ᱪᱮ ᱢᱮᱱᱮᱜᱼᱟ, ᱚᱱᱟ ᱨᱮᱱᱟᱜ ᱠᱷᱟᱹᱛᱤᱨ ᱩᱱᱤ ᱴᱷᱮᱱ ᱠᱟᱹᱴᱤᱡ ᱢᱟᱱᱮ ᱟᱹᱲᱤᱥ ᱵᱩᱡᱷᱟᱹᱜ ᱠᱟᱱᱟ᱾ ᱵᱟᱝᱠᱷᱟᱱ ᱩᱱᱤ ᱫᱚ ᱥᱟᱞᱠᱷᱟᱱ ᱦᱚᱸ ᱠᱷᱟᱨᱟᱯ ᱱᱮᱛᱟᱭ ᱵᱟᱝ ᱠᱟᱱᱟ᱾ ᱚᱱᱮ ᱚᱱᱠᱟ ᱦᱤᱥᱟᱹᱵ ᱛᱮᱜᱮ ᱡᱮᱢᱚᱱ ᱚᱨᱡᱩᱱ ᱵᱟᱹᱵᱩ ᱚᱱᱠᱟ ᱠᱟᱹᱢᱤ ᱟᱞᱚᱢ ᱠᱚᱨᱟᱣᱟ ᱡᱟᱦᱟᱸ ᱪᱮ ᱢᱟᱱᱮ ᱥᱟᱞᱠᱷᱟᱱ ᱱᱤᱛᱚᱜ ᱢᱩᱨᱢᱩ ᱡᱟᱦᱟᱸ ᱞᱮᱠᱟ ᱩᱱᱤᱭᱟᱜ ᱤᱭᱟᱹᱛᱮ ᱦᱚᱲ ᱢᱟᱱᱮ ᱡᱮᱢᱚᱱ ᱵᱟᱨ ᱵᱷᱟᱜᱚᱜ ᱠᱟᱱᱟ ᱵᱚᱱ, ᱚᱱᱠᱟ ᱫᱚ ᱡᱮᱢᱚᱱ ᱟᱞᱚᱵᱚᱱ ᱦᱩᱭᱩᱜ ᱢᱟ᱾ ᱛᱚᱵᱮ ᱮᱱᱟᱝ ᱟᱵᱚᱣᱟᱜ ᱡᱩᱢᱤᱫ ᱦᱩᱭᱩᱜᱼᱟ᱾ ᱟᱨᱦᱚᱸ ᱢᱤᱫᱴᱤᱡ ᱡᱤᱱᱤᱥ ᱤᱧ ᱟᱸᱡᱚᱢ ᱠᱮᱜᱼᱟᱹᱧ, ᱵᱟᱝᱟ ᱟᱫᱷᱟᱱ ᱛᱟᱵᱚ ᱵᱚᱭᱦᱟ ᱠᱚ ᱢᱮᱱᱮᱜᱼᱟ, ᱵᱟᱝᱟ ᱥᱩᱠᱞᱟᱞ ᱫᱚ ᱟᱞᱮᱭᱟᱜ ᱮᱡᱮᱱᱰᱟᱭ ᱦᱟᱭᱡᱟᱠ ᱠᱮᱜᱼᱟ᱾ ᱟᱨᱮ ᱢᱩᱥᱠᱤᱞ ᱠᱟᱛᱷᱟ, ᱟᱹᱰᱤ ᱢᱩᱥᱠᱤᱞ ᱠᱟᱛᱷᱟ, ᱱᱚᱣᱟ ᱢᱟ ᱟᱹᱰᱤ ᱢᱩᱥᱠᱤᱞ ᱵᱮᱯᱟᱨ᱾ ᱟᱪᱪᱷᱟ, ᱟᱵᱚ ᱢᱟ ᱛᱚ ᱚᱱᱟ ᱦᱚᱸ ᱮᱴᱟᱜ ᱚᱠᱚᱭ ᱢᱮᱱᱮᱜᱼᱟ? ᱮᱴᱟᱜ ᱡᱟᱹᱛᱤ ᱫᱚ ᱵᱟᱠᱚ ᱢᱮᱱᱮᱜᱼᱟ, ᱟᱵᱚ ᱨᱤᱱ ᱦᱚᱲ ᱜᱮᱠᱚ ᱢᱮᱱᱮᱜᱼᱟ, ᱵᱟᱝᱟ ᱥᱩᱠᱞᱟᱞ ᱫᱚ ᱟᱞᱮᱭᱟᱜ ᱮᱡᱮᱱᱰᱟᱭ ᱦᱟᱭᱡᱟᱠ ᱠᱮᱜᱼᱟ, ᱟᱞᱮᱭᱟᱜ ᱮᱡᱮᱱᱰᱟ ᱛᱮ ᱱᱤᱛᱚᱜ ᱫᱚ ᱩᱱᱤ ᱫᱚ ᱯᱚᱯᱩᱞᱟᱨ ᱠᱟᱱᱟᱭ᱾ ᱡᱩᱫᱤ ᱩᱱᱠᱩ ᱦᱚᱲ ᱠᱚ ᱡᱟᱦᱟᱸᱭ ᱠᱚ ᱢᱮᱱᱮᱜᱼᱟ, ᱩᱱᱠᱩ ᱫᱚ ᱱᱟᱜ ᱵᱟᱹᱧ ᱢᱮᱱᱟ ᱤᱭᱟᱹ ᱫᱚ, ᱩᱱᱠᱩ ᱡᱩᱫᱤ ᱱᱚᱣᱟ ᱨᱮ ᱤᱧᱟᱹᱜ ᱵᱷᱤᱰᱤᱭᱳ ᱨᱮᱦᱚᱸ ᱡᱩᱫᱤ ᱟᱠᱚ ᱤᱭᱟᱹ ᱠᱚ ᱛᱟᱦᱮᱸ ᱠᱚᱜᱼᱟ, ᱢᱤᱢᱤᱫᱴᱤᱡ ᱥᱟᱵᱥᱠᱨᱟᱭᱵᱟᱨ, ᱧᱮᱞ ᱛᱮᱠᱚ ᱴᱷᱤᱠᱟᱹᱭ ᱜᱮᱭᱟ ᱱᱟᱦᱟᱜ ᱚᱠᱚᱭ ᱠᱟᱱᱟ ᱠᱚ ᱢᱮᱱᱛᱮ, ᱟᱠᱚ ᱟᱹᱵᱤ ᱦᱟᱹᱵᱤ ᱛᱮᱠᱚ ᱴᱷᱤᱠᱟᱹᱭ ᱜᱮᱭᱟ᱾ ᱦᱮᱞᱮ ᱮᱡᱮᱱᱰᱟ ᱨᱮᱱᱟᱜ ᱦᱟᱭᱡᱟᱠ ᱨᱮᱱᱟᱜ ᱠᱟᱛᱷᱟ ᱚᱠᱟ ᱠᱷᱚᱱᱟᱜ ᱦᱮᱡ ᱮᱱᱟ? ᱤᱧᱟᱹᱜ ᱩᱭᱦᱟᱹᱨ ᱛᱮ, ᱤᱧ ᱦᱚᱸ ᱡᱮᱦᱮᱛᱩ ᱢᱟᱨᱮ ᱢᱤᱫᱴᱤᱡ ᱢᱟᱥᱟ ᱨᱤᱱᱤᱡ ᱢᱮᱢᱵᱚᱨᱤᱧ ᱛᱟᱦᱮᱸ ᱞᱮᱱᱟ, ᱚᱱᱟ ᱦᱤᱥᱟᱹᱵ ᱛᱮᱧ ᱩᱭᱦᱟᱹᱨᱟ, ᱮᱱᱠᱷᱟᱱ ᱫᱚ ᱢᱟᱱᱮ ᱪᱮᱫ, ᱯᱚᱞᱤᱴᱤᱠᱟᱞ ᱤᱭᱟᱹ ᱦᱤᱥᱟᱹᱵ ᱜᱮ ᱦᱩᱭᱩᱜ ᱠᱟᱱᱟ᱾ ᱢᱟᱱᱮ ᱱᱚᱰᱮ ᱫᱚ ᱢᱤᱫᱴᱤᱡ ᱢᱟᱱᱮ ᱨᱟᱡᱽᱱᱤᱛᱤ ᱞᱮᱠᱟ ᱦᱩᱭᱩᱜ ᱠᱟᱱᱟ᱾ ᱚᱱᱟ ᱡᱟᱦᱟᱸ ᱪᱮ ᱚᱱᱠᱟ ᱠᱷᱟᱱ ᱵᱩᱡᱷᱟᱹᱜᱼᱟ ᱪᱮᱫ ᱡᱮ ᱟᱵᱚ ᱫᱚ ᱢᱚᱭᱩᱨᱵᱷᱚᱸᱡᱽ ᱨᱟᱡᱽᱡᱚ ᱵᱮᱱᱟᱣ ᱫᱚ ᱚᱱᱞᱤ ᱵᱟᱦᱟᱱᱟ ᱠᱟᱱᱟ, ᱡᱟᱦᱟᱸ ᱪᱮ ᱠᱤᱱᱛᱩ ᱟᱞᱮ ᱫᱚ ᱢᱤᱫ ᱫᱤᱱ ᱞᱮ MLA ᱢᱟᱞᱮ, MP ᱢᱟᱞᱮ, ᱚᱱᱟᱜᱮ ᱢᱤᱫᱴᱤᱡ ᱤᱥᱩ ᱞᱮᱠᱟ ᱦᱤᱡᱩᱜ ᱠᱟᱱᱟ᱾ ᱦᱮᱞᱮ ᱱᱤᱛᱚᱜ ᱦᱚᱧ ᱢᱮᱛᱟ ᱯᱮ ᱠᱟᱱᱟ, ᱱᱤᱛᱚᱜ ᱛᱟᱵᱚ, ᱱᱤᱛᱚᱜ ᱫᱷᱟᱹᱵᱤᱡ ᱫᱚ ᱤᱧᱟᱹᱜ ᱩᱭᱦᱟᱹᱨ ᱛᱮᱫᱚ ᱱᱟᱦᱟᱜ ᱨᱟᱡᱽᱱᱤᱛᱤ ᱨᱮᱱᱟᱜ ᱵᱮᱲᱟ ᱫᱚ ᱟᱹᱣᱨᱤᱭᱟᱜᱼᱟ, ᱟᱹᱣᱨᱤ ᱜᱮ ᱥᱮᱴᱮᱨᱚᱜᱼᱟ᱾ ᱱᱤᱛᱚᱜ ᱫᱚ ᱠᱷᱟᱹᱞᱤ ᱟᱵᱚ ᱫᱚ ᱡᱟᱝ ᱜᱮᱵᱚᱱ ᱮᱨᱮᱜᱼᱟ, ᱵᱷᱚᱸᱡᱽ ᱫᱤᱥᱚᱢ ᱪᱷᱟᱰᱟ ᱞᱟᱹᱜᱤᱫ ᱚᱱᱞᱤ ᱡᱟᱝ ᱜᱮᱵᱚᱱ ᱮᱨᱮᱜᱼᱟ᱾ ᱫᱟᱨᱮ ᱯᱚᱴᱠᱚᱡ ᱦᱚᱸ ᱢᱮᱱ ᱞᱮᱠᱷᱟᱱ ᱵᱮᱥᱛᱮ ᱟᱹᱣᱨᱤ ᱯᱚᱴᱠᱚᱡᱚᱜᱼᱟ ᱛᱟᱵᱚ ᱵᱚᱭᱦᱟ᱾ ᱟᱹᱣᱨᱤ ᱯᱚᱴᱠᱚᱡᱚᱜ ᱨᱮᱜᱮ ᱡᱩᱫᱤ ᱚᱸᱰᱮ ᱡᱩᱫᱤ ᱠᱟᱰᱟ ᱰᱟᱹᱝᱨᱤ ᱠᱚ ᱞᱮᱵᱮᱫ ᱤᱭᱟᱹᱭᱟ ᱛᱟᱵᱚ, ᱞᱚᱴᱚᱢᱟ ᱛᱟᱵᱚ, ᱮᱱᱠᱷᱟᱱ ᱪᱮᱫ ᱪᱤᱠᱟᱹᱜᱼᱟ ᱚᱱᱟ ᱨᱮᱱᱟᱜ ᱚᱵᱚᱥᱛᱷᱟ ᱵᱚ ᱴᱷᱤᱠᱟᱹᱭᱮᱫ ᱜᱮᱭᱟ᱾ ᱚᱸᱰᱮ ᱠᱷᱚᱱᱟᱜ ᱥᱟᱶᱛᱮ ᱟᱨᱦᱚᱸᱧ ᱥᱮᱴᱮᱨᱚᱜ ᱟᱹᱧ᱾ ᱢᱤᱫᱴᱤᱡ ᱛᱟᱵᱚᱱ ᱪᱮᱱᱮᱞ ᱢᱮᱱᱟᱭᱟ ᱱᱩᱨ ᱱᱚᱞᱮᱡᱽ ᱢᱚᱭᱩᱨᱵᱷᱚᱸᱡᱽ, ᱢᱟᱱᱮ ᱱᱩᱨ ᱱᱚᱞᱮᱡᱽ ᱢᱚᱭᱩᱨᱵᱷᱚᱸᱡᱽ ᱱᱚᱣᱟ ᱫᱚ, ᱩᱱᱤ ᱦᱚᱸ ᱢᱤᱫᱴᱤᱡ ᱥᱟᱨᱦᱟᱣ ᱤᱧ ᱮᱢᱟᱭᱟ᱾ ᱵᱷᱟᱭ ᱱᱩᱨ ᱱᱚᱞᱮᱡᱽ ᱪᱮᱱᱮᱞ ବାଲା ᱠᱚ, ଭାଇ ନମସ୍କାର। କ୍ଷମା କରିଦେବେ, ଯଦି ଆପଣଙ୍କ ନାଁରେ ଯଦି କିଛି ଯଦି ଭୁଲ ଭଟକା ମୁଁ କହିଦିଏ, ଆପଣ ମୋତେ ଦୟାକରି କ୍ଷମା କରିଦେବେ, କାହିଁକିନା ମୁଁ ଆପଣଙ୍କ ପାଇଁ ବି ମୁଁ ନିଜକୁ ବହୁତ ଗର୍ବ ଅନୁଭବ କରୁଛି ଯେ ଆପଣ ଡାଇରେକ୍ଟଲି ହଉ କି ଇନଡାଇରେକ୍ଟଲି ହଉ, ଆପଣ ମଧ୍ୟ ମୟୂରଭଞ୍ଜ ରାଜ୍ୟ ଦାବି ପାଇଁ ନିଜକୁ ସାମିଲ କରିଛନ୍ତି ଏଇ ଏଜେଣ୍ଡାରେ, ନୋ ଡାଉଟ୍। କିନ୍ତୁ ଲୋକ ଭାବୁ ଥାଇପାରନ୍ତି ଆପଣ ବିରୋଧ କରୁଛନ୍ତି ମୋ ହିସାବରେ, କିନ୍ତୁ ହଁ, ନୋ ଡାଉଟ୍ ଆପଣ ଗୋଟେ ଜାଗାରେ ବିରୋଧ କରୁଛନ୍ତି, ଗୋଟେ ଜାଗାରେ ସପୋର୍ଟ କରୁଛନ୍ତି। କିନ୍ତୁ ଯେହେତୁ ଆପଣ ବି କହୁଛନ୍ତି, ମୁଁ ବି ମୟୂରଭଞ୍ଜବାସୀ ହିସାବରେ ମୁଁ ନିଜକୁ ଗର୍ବ ଅନୁଭବ କରୁଛି, ମୁଁ ବି ଗୋଟେ ତାର, ଯଦି ମୟୂରଭଞ୍ଜ ରାଜ୍ୟ ଯଦି ହୁଏ, ମୁଁ ବି ସେଠିକାର ନାଗରିକ ହେଇକି ରହିବି। ସେଥିପାଇଁ ଆପଣଙ୍କୁ ବହୁତ ବହୁତ ଧନ୍ୟବାଦ। ଆପଣ କିନ୍ତୁ ଗୋଟିଏ ଜିନିଷ ଆପଣଙ୍କୁ ମୁଁ ଅନୁରୋଧ କରୁଛି, ଏମିତି ଭିଡ଼ିଓ ତିଆରି କରିବେନି କି ଯେଉଁ ଜିନିଷରୁ କି ଆମ ଆଦିବାସୀମାନଙ୍କର, ଏବେ ତ ଓନ୍ଲି ଆଦିବାସୀମାନେ ମାନେ ଫ୍ରଣ୍ଟ ଲାଇନ୍ରେ ଅଛନ୍ତି ଯେହେତୁ, ସେଥିପାଇଁ କହୁଛି, କ୍ଷମା କରିଦେବେ ଆପଣ ମୋତେ। ସେମାନଙ୍କୁ ଯେମିତି ଏଇ ଜିନିଷ ସବୁ ଡିଷ୍ଟ୍ରାକ୍ଟ ଯେମିତି କରିବେନି ସେମାନଙ୍କୁ, ସେଇଟା ମୋର ଗୋଟିଏ ବହୁତ ବଡ଼ ଆପଣଙ୍କୁ ଅନୁରୋଧ। ସେଇଟା ଯେମିତି ଲୋକଙ୍କର ମାନେ ମୋହଭଙ୍ଗ ଯେମିତି ହେବେନି, ସେଇଭଳିଆ ଭିଡ଼ିଓ ଯାକ କରିବେନି। ଦୟାକରି ଆପଣଙ୍କୁ ମୁଁ ଅନୁରୋଧ କରୁଛି, ମୁଁ ପର୍ସନାଲି ଅନୁରୋଧ କରୁଛି, ମୁଁ ମାସାର ପୂର୍ବତନ ମେମ୍ବର ହିସାବରେ ମୁଁ ଆପଣଙ୍କୁ ଏବେ ବି କହି ରଖୁଛି, ମୁଁ ଏବେ ମାସା ଆର୍ମି ନୁହଁ, କିନ୍ତୁ ଏତିକି କହିଦେଉଛି ଆପଣଙ୍କୁ ଯେ ମୁଁ ଶୁକ୍ଲାଲକୁ ବି ସପୋର୍ଟ କରୁନି କି ଅର୍ଜୁନକୁ ବି ସପୋର୍ଟ କରୁନି, ମୁଁ ମୋ ଏଜେଣ୍ଡାକୁ ସପୋର୍ଟ କରୁଛି। ଆମ ଏଜେଣ୍ଡା ହେଲା ମୟୂରଭଞ୍ଜ ରାଜ୍ୟକୁ ଅଲଗା କରିବା। କିନ୍ତୁ ଆପଣଙ୍କ ଗୋଟିଏ ଜିନିଷ ଭଲ ସଜେସନ୍ଟା ଦେଲେ ଯେ, ମାନେ ଆମକୁ ସଜେସନ୍ ଦେଲେ ଯେ ଭଲ ନେତା ହେବା ଦରକାର। ଆଚ୍ଛା, ଗୋଟିଏ କଥା ମୋତେ କୁହନ୍ତୁ, ନେତାକୁ ଏକ୍ସପୋର୍ଟ କରିବା ନା ନେତା ତିଆରି କରିବା ଆମର? ମୋତେ ଟିକେ ଆପଣଙ୍କ ଭିଡ଼ିଓ ମାଧ୍ୟମରେ ମୋତେ ଜଣେଇବେ, ଆମେ ନେତାକୁ ଆମେ ତିଆରି କରିବା ମୟୂରଭଞ୍ଜ ରାଜ୍ୟ ପାଇଁ, ନୂତନ ମାନେ ପିଢ଼ିମାନଙ୍କୁ, ନୂତନ ପିଢ଼ିମାନଙ୍କୁ ଆମେ ନେତା ପାଇଁ ସେମାନଙ୍କୁ ରେଡ଼ି କରିବା ନା ପୁରୁଣା ନେତାକୁ ଆମେ ଏକ୍ସପୋର୍ଟ କରିବା? ଯଦି ଏକ୍ସପୋର୍ଟ କରିବା, ତାହେଲେ କାହାକୁ ଏକ୍ସପୋର୍ଟ କରିବା, କାହାକୁ ବିଶ୍ୱାସ କରିବା? ମୋତେ ଦୟାକରି ଭିଡ଼ିଓରେ ଆପଣ ରିପ୍ଲାଏ ଦେବେ। କାହିଁକିନା ଅନେକ ନେତାକୁ ଆମେ ଦେଖିଛୁ, ବହୁତ ନେତା ଗଲେଣି, ସମସ୍ତେ ଖାଲି ହଁ କରିବା କରିବା, ଜୟ ଝାରଖଣ୍ଡ, ଜୟ ଝାରଖଣ୍ଡ ନାରା। ଆପଣ ତ ମୋ ଠାରୁ ବହୁତ ବଡ଼, ବହୁତ ସିନିୟର ଆପଣ ମୋ ଠାରୁ, ଆପଣ ଶୁଣିଥିବେ, ଶୁଣିକି ଆସିଥିବେ ବୃହତ ଝାରଖଣ୍ଡ ସେତେବେଳେ କେତେ କେତେ ନାରା ଥିଲା। ଦେଖନ୍ତୁ, ଆଜି ଯେଉଁ ଲୋକମାନେ ଫ୍ରଣ୍ଟ ଲାଇନ୍ରେ ଥିଲେ, ଯେଉଁ ଲୋକମାନେ ଦିନେ କହୁଥିଲେ, ଗର୍ବ କରୁଥିଲେ ଯେ ଧନୁଶର ଆମର ଚିହ୍ନ ବୋଲିକି, ସେଇ ଲୋକମାନେ କୁଆଡ଼େ ଅଛନ୍ତି ଦେଖନ୍ତୁ ଟିକେ। ଆଜି ସେମାନେ କ'ଣ କରୁଛନ୍ତି? ଆଉ ସେଇ ଲୋକମାନଙ୍କୁ ଆମେ କେମିତି ବିଶ୍ୱାସ କରିବୁ ଯେ ଆମେ ନେତା ଏକ୍ସପୋର୍ଟ କରିବୁ? ଏଇଟା ତ କେବେ ସମ୍ଭବ ନୁହଁ। ଆଉ ଏଇ ଚ୍ୟାନେଲ୍ ମାଧ୍ୟମରେ ମୋ ଦ୍ୱାରା, ମୋ ପାଖରେ, କାହିଁକିନା ମୁଁ ବି ଅନେକ ଲୋକ ସହିତ ସଂସ୍ପର୍ଶରେ ଆସୁଥିଲି, ମୁଁ ବି ଭାବୁଥିଲି ମୁଁ ପ୍ରତ୍ୟକ୍ଷ ରାଜନୀତିରେ ସାମ୍ନାକୁ ଆସିବି ବୋଲିକି, କିନ୍ତୁ ତାଙ୍କର ମାନେ ଲକ୍ଷ୍ୟ ଅଲଗା ଥିଲା। ସେଇଥିପାଇଁ ସେଇ ଲକ୍ଷ୍ୟ ଗୁଡ଼ିକ ମୋତେ ପସନ୍ଦ ଆସୁନଥିଲା, ଯାହାଫଳରେ କି ମୁଁ ପ୍ରତ୍ୟକ୍ଷ ରାଜନୀତିରେ ନିଜକୁ ଦୂରେଇଥିଲି। କିନ୍ତୁ ଏବେ ମୁଁ ଧୀରେ ଧୀରେ ଇଚ୍ଛା କରୁଛି ମୁଁ ବି ଯୋଡ଼ି ହେବା ପାଇଁ, କାହିଁକିନା ଯେଉଁ ଏଜେଣ୍ଡା ଏବେ ଆସିଛି ଆମର, ଏବେର ଏଜେଣ୍ଡା ନୁହଁ, ଏ ଏଜେଣ୍ଡା ମଧ୍ୟ ମୟୂରଭଞ୍ଜ ରାଜ୍ୟ ଲଢ଼େଇ ଏବେର ନୁହଁ, ଏଟାକୁ ଉଜ୍ଜୀବିତ କରାହେଇଛି। ଲିଭି ଯାଉଥିବା ଦୀପଶିଖାଟିଏ ପୁଣି ତାହାର ମାନେ ଆଉ ଥରେ ହୁତୁ ହୁତୁ ହେଇ ଜଳିବା ପାଇଁ ଲାଗୁଛି। ଏବେ ଦେଖନ୍ତୁ, ଆମର ଏଇ ଶୁକ୍ଲାଲ ବାବୁ ଯେଉଁ ଗାଁକୁ ଯାଆନ୍ତୁ, ଦେଖି ଆମ ଆଦିବାସୀଙ୍କର ପରମ୍ପରା କ'ଣ। ଆଦିବାସୀମାନେ ଆତିଥ୍ୟ, ଅତିଥିର ମୂଲ୍ୟ ଜାଣନ୍ତି, ଆତିଥ୍ୟର ମୂଲ୍ୟ ବୁଝନ୍ତି। ଏଇ ଭିଡ଼ିଓ ମାଧ୍ୟମରେ ସେଇଟା ମଧ୍ୟ ପୁରା ଆମ ଟୋଟାଲ ପୃଥିବୀବାସୀ ପାଖକୁ ଯାଉଛି ଯେ ଆଦିବାସୀମାନେ କ'ଣ, ଆଦିବାସୀ କେମିତି, ସେଇ ସବୁର ଭିଡ଼ିଓ ଯାଉଛି। ସେଥିପାଇଁ ମୁଁ ନିଜକୁ ବହୁତ ଗର୍ବ ଅନୁଭବ କରେ, ଏ ଯେ ମୁଁ ଜଣେ ଆଦିବାସୀ ହିସାବରେ ନିଜକୁ ବହୁତ ଗର୍ବ କରେ। କିନ୍ତୁ ଏତିକି ମନେ ରଖିବେ, ଏବେ ମଧ୍ୟ ଆମ ଇଏରେ ସୋସାଇଟିରେ ଭେଦଭାବ କେବେ ମଧ୍ୟ ସରିନି। ଆଜି ମୟୂରଭଞ୍ଜ ରାଜ୍ୟ ଦାବି ହେଲା, ମୁଁ ବି ଭାବୁଛି ନ୍ୟାର୍ଯ୍ୟ ଦାବି ଏଇଥିପାଇଁ ଯେ ଆମ ସୋସାଇଟିରେ ଆଜି ମଧ୍ୟ ଧନୀ ଗରିବ, ଧନୀ ଗରିବ, ଆଦିବାସୀ ହରିଜନ, ଆମେ ବ୍ରାହ୍ମଣ ସବୁର ଆଜି ମଧ୍ୟ ଚାଲିଛି। ଭେଦଭାବ ଏପର୍ଯ୍ୟନ୍ତ ସରିନାହିଁ। ଇଂରେଜମାନେ ପଢ଼େଇଛନ୍ତି, ସମ୍ବିଧାନ ଲେଖା ହେଇଛି ଭେଦଭାବ ବୋଲି ସମସ୍ତେ ଆମେ, କିନ୍ତୁ କେବେ ନୁହଁ ଭାଇ, ଏତିକି ମନେ ରଖିଦେଉ। ଯାହାର ପଇସା ହେଲା, ଜର ଜାର ମୁଲକ ᱛᱟᱨ ᱮᱵᱮ ᱛᱚᱦᱨᱤ ହେଇଯାଉଛି। ᱵᱚᱭᱦᱟ ᱠᱚ, ᱱᱚᱣᱟ ᱵᱷᱤᱰᱤᱭᱳ ᱵᱮᱱᱟᱣ ᱨᱮᱱᱟᱜ ᱫᱚ ᱱᱚᱣᱟ ᱜᱮ ᱠᱟᱨᱚᱱ, ᱡᱮᱢᱚᱱ ᱟᱵᱚ ᱟᱹᱰᱤ ᱫᱚ ᱦᱟᱱᱛᱮ ᱱᱟᱛᱮ ᱫᱚ ᱟᱞᱚᱵᱚᱱ ᱪᱟᱞᱟᱜ ᱢᱟ᱾ ᱱᱤᱛᱚᱜ ᱫᱚ ᱛᱟᱵᱚ ᱟᱵᱚ ᱤᱛᱟᱹ ᱵᱚᱱ ᱮᱨ ᱟᱠᱟᱜᱼᱟ, ᱡᱮᱢᱚᱱ ᱱᱚᱣᱟ ᱤᱛᱟᱹ ᱫᱚ ᱢᱟᱱᱮ ᱚᱱᱮ ᱢᱟᱱᱮ ᱜᱷᱟᱥ ᱫᱚ ᱮᱢᱟᱱ ᱫᱚ ᱦᱮᱲᱦᱮᱫ ᱠᱩᱠᱩᱫ ᱠᱟᱛᱮ ᱟᱵᱚᱣᱟᱜ ᱡᱩᱢᱤᱫ ᱵᱚᱱ ᱠᱮᱴᱮᱡᱟ, ᱡᱚᱛᱚ ᱦᱚᱲ ᱵᱚᱱ ᱡᱩᱢᱤᱫᱚᱜᱼᱟ᱾ ᱟᱨᱤᱧ ᱢᱮᱛᱟ ᱯᱮ ᱠᱟᱱᱟ, ᱱᱤᱛᱚᱜ ᱫᱚ ᱮᱴᱟᱜ ᱦᱚᱲ ᱪᱮᱛᱟᱱ ᱨᱮ ᱡᱮᱢᱚᱱ ᱟᱵᱚ ᱫᱚ ᱚᱠᱚᱭᱟᱜ ᱵᱟᱫᱽᱫᱷᱚ ᱵᱟᱫᱷᱚᱠᱚᱛᱟ ᱚᱠᱚᱭ ᱦᱚᱸ ᱱᱤᱛᱚᱜ ᱫᱚ ᱵᱟᱵᱚᱱ ᱥᱮᱴᱮᱨᱚᱜᱼᱟ᱾ ᱡᱮᱢᱚᱱ ᱟᱵᱚ ᱫᱚ ᱱᱚᱣᱟ ᱫᱚ ᱢᱟᱥᱟ ᱟᱨᱢᱤ ᱡᱟᱦᱟᱸ ᱧᱩᱛᱩᱢ ᱟᱠᱟᱱᱟ, ᱱᱚᱰᱮ ᱠᱷᱚᱱᱟᱜ ᱫᱚ ᱡᱮᱢᱚᱱ ᱱᱚᱰᱮ ᱫᱚ ᱢᱟᱱᱮ ᱡᱟᱦᱟᱸ ᱪᱮ ᱢᱟᱱᱮ ᱩᱱᱠᱩ ᱨᱟᱡᱽᱱᱳᱭᱛᱤᱠᱚ ᱵᱤᱦᱤᱱᱚ ᱟᱵᱚ ᱫᱚ ᱱᱚᱰᱮ ᱫᱚ᱾ ᱨᱟᱡᱽᱱᱮᱛᱟ ᱠᱚ, ᱩᱱᱠᱩ ᱫᱚ ᱡᱮᱢᱚᱱ ᱱᱚᱝᱠᱟᱱ ᱡᱟᱭᱜᱟ ᱨᱮᱫᱚ ᱟᱞᱚᱵᱚᱱ ᱥᱮᱴᱮᱨᱚᱜᱼᱟ᱾ ᱵᱟᱝᱠᱷᱟᱱ ᱡᱟᱦᱟᱸ ᱛᱟᱵᱚ ᱛᱮᱦᱮᱧ ᱟᱵᱚ ᱥᱩᱠᱞᱟᱞ ᱵᱟᱹᱵᱩ ᱡᱟᱦᱟᱸ ᱵᱚᱱ ᱮᱦᱚᱵ ᱟᱠᱟᱫᱼᱟ ᱵᱷᱤᱡᱚᱱ, ᱡᱟᱦᱟᱸ ᱟᱵᱚ ᱵᱚᱱ ᱟᱥᱟ ᱟᱠᱟᱫᱼᱟ, ᱦᱚᱲ ᱡᱩᱢᱤᱫ ᱠᱟᱛᱮ ᱱᱚᱣᱟ ᱱᱚᱣᱟ ᱦᱟᱱᱠᱟ ᱱᱟᱝᱠᱟ ᱵᱚᱱ ᱠᱚᱨᱟᱣ ᱢᱮᱱᱛᱮ, ᱮᱠᱫᱚᱢ ᱴᱳᱴᱟᱞ ᱯᱷᱮᱞᱤᱭᱚᱨᱚᱜᱼᱟ᱾ ᱠᱟᱹᱢᱤ ᱛᱟᱵᱚ ᱟᱫᱷᱟ ᱨᱮᱜᱮ ᱛᱟᱦᱮᱱᱟ᱾ ᱦᱚᱲ ᱴᱷᱮᱱ ᱦᱚᱲ ᱠᱚ ᱞᱟᱸᱫᱟ ᱟᱵᱚᱱᱟ, ᱦᱚᱲ ᱠᱚ ᱞᱟᱸᱫᱟ ᱟᱵᱚᱱᱟ, ᱟᱹᱰᱤ ᱡᱳᱨ ᱠᱚ ᱞᱟᱸᱫᱟ ᱟᱵᱚᱱᱟ᱾ ᱪᱮᱠᱟᱛᱮ ᱟᱨᱦᱚᱸ ᱢᱤᱢᱤᱫᱴᱤᱡ ᱛᱮ ᱩᱱᱠᱩ ᱫᱚ ᱢᱮᱱᱟᱜ ᱟᱠᱟᱫ ᱠᱚᱣᱟ᱾ ᱟᱨᱦᱚᱸ ᱱᱤᱛᱚᱜ ᱱᱚᱝᱠᱟ ᱦᱚᱸ ᱚᱵᱚᱥᱛᱷᱟ ᱥᱮᱴᱮᱨᱚᱜ ᱠᱟᱱᱟ ᱱᱟᱦᱟᱜ, ᱱᱤᱛᱚᱜ ᱡᱩᱫᱤ ᱥᱟᱯᱳᱡᱽ ᱪᱟᱹᱠᱨᱤᱭᱟᱹ ᱦᱚᱲ, ᱡᱟᱦᱟᱸᱭ ᱠᱚ ᱪᱟᱹᱠᱨᱤ ᱱᱚᱠᱨᱤ ᱟᱠᱟᱫ ᱦᱚᱲ, ᱡᱟᱦᱟᱸᱭ ᱜᱮ ᱵᱟᱝ ᱠᱚ ᱥᱟᱯᱳᱨᱴᱮᱜᱼᱟ, ᱫᱤᱱ ᱥᱮᱴᱮᱨᱚᱜᱼᱟ, ᱩᱱᱠᱩ ᱦᱚᱸ ᱥᱟᱯᱳᱨᱴ ᱞᱟᱹᱜᱤᱫ ᱠᱚ ᱵᱟᱫᱽᱫᱷᱚᱜᱼᱟ᱾ ᱟᱨ ᱱᱤᱱᱟᱹᱜ ᱢᱚᱱᱮ ᱢᱟ ᱴᱷᱟᱹᱣᱠᱟᱹ ᱜᱮᱭᱟ, ᱪᱟᱹᱠᱨᱤ ᱟᱠᱟᱫ ᱦᱚᱲ ᱫᱚ ᱥᱟᱢᱱᱟ ᱛᱮᱢᱟ ᱵᱟᱠᱚ ᱦᱤᱡᱩᱜᱼᱟ, ᱡᱩᱲᱩ ᱦᱟᱹᱨ ᱨᱮᱫᱚ ᱢᱟᱲᱟᱝ ᱨᱮᱠᱚ ᱛᱟᱦᱮᱱᱟ, ᱚᱱᱟ ᱫᱚ ᱴᱷᱟᱹᱣᱠᱟᱹ ᱜᱮᱭᱟ᱾ ᱚᱱᱟ ᱫᱚ ᱦᱩᱭᱮᱱ, ᱤᱧᱤᱧ ᱦᱩᱭᱮᱱ ᱪᱮ ᱟᱨ ᱢᱤᱫ ᱦᱚᱲ ᱦᱩᱭᱮᱱ, ᱡᱟᱦᱟᱸᱭ ᱜᱮ ᱦᱩᱭᱮᱱ, ᱪᱟᱹᱠᱨᱤ ᱦᱚᱲ ᱫᱚ ᱡᱩᱲᱩ ᱦᱟᱹᱨ ᱞᱟᱹᱜᱤᱫ ᱫᱚ ᱢᱟᱲᱟᱝ ᱨᱮᱠᱚ ᱩᱨᱩ ᱥᱩᱨᱩᱜᱼᱟ᱾ ᱚᱠᱚᱭ ᱚᱱᱮ ᱢᱮᱱ ᱠᱟᱛᱮ ᱦᱟᱹᱠᱩ ᱜᱚᱡ ᱮᱢ ᱪᱟᱞᱟᱣ ᱠᱚᱜᱼᱟ, ᱢᱟᱱᱮ ᱵᱟᱨ ᱰᱚᱵᱠᱟ ᱫᱟᱜ ᱮ ᱟᱨᱮᱡᱟ ᱪᱮ ᱵᱟᱝᱟ, ᱠᱤᱱᱛᱩ ᱩᱱᱤ ᱜᱮ ᱱᱟᱜ ᱵᱷᱟᱜᱽ ᱦᱟᱹᱨ ᱨᱮᱫᱚ, ᱡᱩᱲᱩ ᱦᱟᱹᱨ ᱨᱮᱫᱚ ᱟᱹᱰᱤ ᱡᱳᱨᱮ ᱩᱨᱩ ᱥᱩᱨᱩᱜᱼᱟᱭ, ᱢᱟᱲᱟᱝ ᱚᱜᱼᱟᱭ᱾ ᱟᱨ ᱚᱱᱟ ᱨᱮᱱᱟᱜ ᱫᱚ ᱱᱟᱜ ᱵᱟᱹᱧ ᱮᱠᱥᱯᱞᱮᱱ ᱟᱯᱮ ᱠᱟᱱᱟ, ᱛᱟᱵᱚ ᱪᱮᱫ ᱪᱮᱫ ᱡᱩᱲᱩ ᱦᱟᱹᱨ ᱨᱮᱱᱟᱜ ᱠᱚ ᱤᱭᱟᱹ, ᱚᱱᱠᱟ ᱫᱚ ᱱᱟᱜ ᱵᱟᱹᱧ ᱮᱠᱥᱯᱞᱮᱱᱟ᱾ ᱠᱤᱱᱛᱩ ᱱᱤᱛᱚᱜ ᱡᱟᱦᱟᱸ ᱪᱮ ᱢᱟᱱᱮ ᱟᱨᱦᱚᱸ ᱚᱱᱠᱟ ᱢᱟ ᱟᱹᱰᱤ ᱜᱟᱱ ᱜᱮ ᱰᱤᱥᱠᱟᱥᱚᱱ ᱨᱮᱱᱟᱜ ᱢᱟ ᱟᱹᱰᱤ ᱜᱟᱱ ᱜᱮ ᱴᱚᱯᱤᱠ ᱤᱧ ᱩᱭᱦᱟᱹᱨᱮᱜᱼᱟ, ᱢᱮᱱᱠᱷᱟᱱ ᱟᱹᱰᱤ ᱵᱷᱤᱰᱤᱭᱳ ᱛᱮᱫ ᱟᱹᱰᱤ ᱡᱤᱞᱤᱧᱚᱜ ᱠᱷᱟᱹᱛᱤᱨ ᱵᱟᱝᱜᱤᱧ ᱫᱟᱲᱮᱭᱟᱜ ᱠᱟᱱᱟ᱾ ᱦᱮᱞᱮ ᱱᱤᱱᱟᱹᱜ ᱜᱮ ᱟᱨᱦᱚᱸᱧ ᱢᱮᱱᱮᱜᱼᱟ, ᱡᱮᱢᱚᱱ ᱟᱵᱚᱣᱟᱜ ᱡᱟᱦᱟᱸ ᱛᱤᱱᱟᱹᱜ ᱱᱚᱣᱟ ᱨᱤᱵᱷᱚᱞᱩᱥᱚᱱ ᱪᱟᱹᱞᱩᱜ ᱠᱟᱱᱟ, ᱚᱱᱟ ᱫᱚ ᱟᱨᱦᱚᱸ ᱵᱚᱱ ᱠᱮᱴᱮᱡᱟ, ᱟᱨᱦᱚᱸ ᱟᱨ ᱢᱟᱱᱮ ᱡᱚᱛᱚ ᱵᱚᱱ ᱡᱩᱢᱤᱫᱚᱜᱼᱟ, ᱡᱮᱢᱚᱱ ᱦᱟᱸᱰᱮ ᱱᱟᱰᱮ ᱡᱟᱦᱟᱸ ᱜᱮ, ᱟᱨ ᱱᱚᱣᱟ ᱢᱟᱥᱟ ᱟᱨᱢᱤ ᱵᱷᱤᱛᱨᱤ ᱨᱮᱫᱚ ᱡᱮᱢᱚᱱ ᱱᱩᱭ ᱫᱚ JMM, ᱱᱩᱭ ᱫᱚ BJP, ᱱᱩᱭ ᱫᱚ BJD, ᱱᱩᱭ ᱫᱚ ᱠᱚᱝᱜᱨᱮᱥ, ᱚᱱᱟ ᱡᱤᱱᱤᱥ ᱫᱚ ᱡᱮᱢᱚᱱ ᱱᱚᱰᱮ ᱟᱞᱚ ᱦᱤᱡᱩᱜ ᱢᱟ, ᱪᱮ ᱟᱞᱮᱭᱟᱜ ᱢᱟᱱᱮ ᱮᱡᱮᱱᱰᱟ ᱠᱚ ᱦᱟᱭᱡᱟᱠ ᱠᱮᱜᱼᱟ, ᱚᱱᱟ ᱡᱤᱱᱤᱥ ᱫᱚ ᱱᱚᱰᱮ ᱫᱚ ᱟᱞᱚ ᱟᱹᱜᱩᱭ ᱢᱟ᱾ ᱚᱱᱟ ᱟᱹᱜᱩ ᱞᱮᱠᱷᱟᱱ ᱟᱵᱚᱣᱟᱜ, ᱢᱟᱱᱮ ᱟᱵᱚ ᱡᱟᱦᱟᱸ ᱦᱚᱨ ᱛᱮᱵᱚᱱ ᱛᱟᱲᱟᱢ ᱟᱠᱟᱫ, ᱦᱚᱨ ᱠᱷᱚᱱᱟᱜ ᱵᱚᱱ ᱛᱚᱦᱚᱫᱚᱜᱼᱟ ᱵᱚᱱ, ᱮᱢᱟᱱᱚᱜᱼᱟ ᱵᱚᱱ, ᱟᱹᱰᱤᱜᱟᱱ ᱡᱤᱱᱤᱥ ᱦᱚᱸ ᱢᱮᱱᱟᱜᱼᱟ᱾ ᱚᱱᱟ ᱫᱚ, ᱚᱱᱟ ᱡᱚᱛᱚ ᱦᱚᱲ ᱜᱮᱵᱚᱱ ᱴᱷᱤᱠᱟᱹᱭᱮᱫ ᱜᱮᱭᱟ᱾ ᱚᱱᱟ ᱡᱤᱱᱤᱥ ᱠᱷᱚᱱᱟᱜ ᱪᱮᱛᱟᱱ ᱛᱮ, ᱚᱱᱟ ᱡᱤᱱᱤᱥ ᱠᱚ ᱡᱚᱛᱚᱣᱟᱜ ᱡᱤᱱᱤᱥ ᱦᱤᱲᱤᱧ ᱠᱟᱛᱮ ᱡᱚᱛᱚ ᱵᱚᱱ ᱢᱤᱫᱚᱜᱼᱟ, ᱫᱮᱞᱟ ᱵᱚᱱ ᱡᱩᱢᱤᱫᱚᱜᱼᱟ ᱟᱨ ᱵᱚᱱ ᱞᱟᱦᱟᱱᱛᱤ ᱰᱟᱦᱟᱨ ᱛᱮ ᱫᱮᱞᱟ ᱵᱚᱱ ᱥᱮᱱᱚᱜᱼᱟ᱾ ᱦᱟᱥᱟ ᱵᱷᱟᱥᱟ ᱫᱚ ᱢᱤᱫᱴᱤᱡ ᱜᱮᱭᱟ ᱵᱚᱭᱦᱟ, ᱢᱟᱱᱮ ᱦᱟᱥᱟ ᱵᱷᱟᱥᱟ ᱫᱚ ᱡᱟᱦᱟᱸ ᱞᱮᱠᱟ ᱚᱱᱠᱟ ᱯᱩᱭᱥᱟᱹ ᱨᱮᱱᱟᱜ ᱵᱟᱨ ᱦᱟᱱᱛᱮ ᱱᱟᱛᱮ ᱵᱟᱨ ᱯᱟᱥᱴᱟ ᱠᱟᱱᱟ, ᱵᱟᱨ ᱯᱟᱥᱴᱟ ᱠᱟᱱᱟ᱾ ᱦᱚᱞᱮ ᱢᱤᱫᱴᱤᱡ ᱡᱤᱱᱤᱥ ᱫᱚ ᱱᱚᱰᱮ ᱫᱚ ᱱᱟᱜ ᱛᱟᱵᱚ ᱞᱟᱹᱭᱟᱹᱧ ᱯᱮ, ᱡᱮᱢᱚᱱ ᱢᱤᱫᱴᱤᱡ ᱯᱩᱭᱥᱟᱹ ᱨᱮᱱᱟᱜ ᱵᱟᱨ ᱯᱟᱥᱴᱟ ᱠᱟᱱᱟ ᱪᱮ ᱵᱷᱮᱜᱟᱨ ᱵᱷᱮᱜᱟᱨ ᱯᱩᱭᱥᱟᱹ ᱨᱮᱱᱟᱜ ᱵᱟᱨ ᱯᱟᱥᱴᱟ ᱠᱟᱱᱟ? ᱡᱩᱫᱤ ᱢᱤᱫᱴᱤᱡ ᱯᱩᱭᱥᱟᱹ ᱨᱮᱱᱟᱜ ᱵᱟᱨ ᱯᱟᱥᱴᱟ ᱠᱟᱱᱟ, ᱮᱱᱠᱷᱟᱱ ᱫᱚ ᱫᱮᱞᱟ ᱵᱚᱱ ᱚᱨᱡᱩᱱ ᱵᱟᱹᱵᱩ, ᱥᱩᱠᱞᱟᱞ ᱵᱟᱹᱵᱩ, ᱫᱮᱞᱟ ᱵᱚᱱ ᱢᱤᱫ ᱛᱮᱵᱚᱱ ᱛᱟᱲᱟᱢᱟ, ᱢᱤᱫᱚᱜ ᱟᱵᱚᱱ, ᱢᱤᱫᱚᱜ ᱟᱵᱚᱱ, ᱢᱤᱫ ᱛᱮᱵᱚᱱ ᱛᱟᱲᱟᱢᱟ, ᱟᱵᱚ ᱱᱚᱣᱟ ᱠᱟᱹᱢᱤ ᱦᱚᱨᱟ ᱵᱚᱱ ᱥᱟᱹᱜᱩᱱ ᱦᱚᱪᱚᱭᱟ ᱢᱮᱱᱛᱮ ᱫᱮᱞᱟ ᱢᱤᱫ ᱴᱷᱮᱱ ᱫᱩᱲᱩᱵ ᱠᱟᱛᱮ ᱛᱮᱦᱮᱧ ᱟᱵᱚ ᱢᱟᱱᱮ ᱥᱚᱯᱚᱛ ᱵᱚᱱ ᱤᱫᱤᱭᱟ, ᱵᱟᱝ ᱟᱞᱮ ᱱᱚᱣᱟ ᱵᱟᱝ ᱦᱟᱥᱚᱞ ᱠᱟᱛᱮ ᱵᱟᱞᱮ ᱞᱟᱸᱜᱟᱜᱼᱟ, ᱵᱟᱞᱮ ᱡᱤᱨᱟᱹᱜᱼᱟ, ᱛᱟᱲᱟᱢ ᱟᱠᱟ ᱜᱮᱞᱮ ᱛᱟᱦᱮᱱᱟ᱾ ᱚᱱᱟ ᱜᱮ ᱛᱟᱵᱚ ᱩᱭᱦᱟᱹᱨ ᱫᱚ ᱛᱟᱦᱮᱱ ᱢᱟ᱾ ᱱᱤᱱᱟᱹᱜ ᱜᱮ ᱢᱮᱱ ᱠᱟᱛᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱥᱟᱱᱟᱢ ᱠᱚᱴᱷᱮᱱ ᱠᱷᱚᱱ ᱵᱤᱫᱟᱹᱭᱤᱧ ᱤᱫᱤᱭᱮᱜᱼᱟ᱾ ᱢᱟ ᱛᱚᱵᱮ ᱠᱷᱟᱱ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛ ᱞᱟᱹᱭ, ᱥᱟᱱᱟᱢ ᱠᱚ ᱡᱚᱦᱟᱨ᱾